ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱢᱤᱫ ᱯᱷᱤᱞᱢ ᱵᱤᱥᱚᱭ ᱟᱯᱮ ᱠᱚ ᱥᱟᱢᱟᱝ ᱨᱮ ᱥᱮᱴᱮᱨ ᱦᱩᱭ ᱟᱠᱟᱱᱟ ᱞᱟᱹᱭ ᱵᱟᱠᱷᱨᱟ᱾ ᱟᱨ ᱚᱱᱟ ᱯᱷᱤᱞᱢ ᱨᱮᱱᱟᱜ ᱧᱩᱛᱩᱢ ᱫᱚ ᱜᱟᱞᱣᱟᱱ ᱵᱤᱨ᱾ ᱟᱨ ᱱᱚᱣᱟ ᱯᱷᱤᱞᱢ ᱫᱚ ᱟᱵᱚ ᱡᱟᱦᱟᱸ ᱛᱤᱱᱟᱹᱜ ᱜᱮ ᱦᱟᱸᱜ ᱵᱤᱨ ᱥᱮᱱᱟ ᱢᱮᱱᱟᱜ ᱠᱟᱜ ᱠᱚᱣᱟ, ᱵᱤᱨ ᱡᱚᱣᱟᱱ ᱢᱮᱱᱟᱜ ᱠᱟᱜ ᱠᱚᱣᱟ, ᱫᱤᱥᱚᱢ ᱵᱟᱠᱷᱨᱟ ᱠᱚ ᱞᱟᱹᱲᱦᱟᱹᱭᱮᱜᱼᱟ ᱥᱮᱛᱟᱜ ᱥᱤᱸᱜᱟᱹᱲ ᱥᱟᱨᱟ ᱜᱷᱟᱹᱲᱤ᱾ ᱟᱵᱚ ᱱᱚᱣᱟ ᱫᱤᱥᱚᱢ ᱨᱮᱱ ᱦᱚᱲ ᱪᱤᱠᱟᱹᱛᱮ ᱵᱮᱥ ᱨᱮᱠᱚ ᱛᱟᱦᱮᱱᱟ, ᱚᱱᱟ ᱵᱟᱠᱷᱨᱟ ᱵᱚᱰᱚᱨ ᱠᱚᱨᱮ ᱠᱚ ᱞᱟᱹᱲᱦᱟᱹᱭᱮᱜᱼᱟ᱾ ᱟᱨ ᱵᱟᱝ ᱡᱟᱦᱟᱸ ᱛᱤᱱᱟᱹᱜ ᱜᱮ ᱵᱚᱰᱚᱨ ᱵᱷᱤᱛᱤᱨ ᱨᱮ ᱢᱮᱱᱟᱜ ᱠᱚᱣᱟ, ᱟᱵᱚ ᱫᱤᱥᱚᱢ ᱨᱮᱱ ᱦᱚᱲ ᱵᱟᱠᱷᱨᱟ ᱠᱚ ᱞᱟᱹᱲᱦᱟᱹᱭᱮᱜᱼᱟ, ᱩᱱᱠᱩ ᱵᱟᱠᱷᱨᱟ ᱟᱹᱰᱤ ᱵᱷᱟᱹᱜᱤ, ᱟᱹᱰᱤ ᱵᱷᱟᱹᱜᱤ ᱥᱴᱳᱨᱤ ᱟᱹᱜᱩ ᱠᱟᱛᱮ ᱱᱚᱣᱟ ᱯᱷᱤᱞᱢ ᱵᱮᱱᱟᱣ ᱦᱩᱭ ᱟᱠᱟᱱᱟ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱟᱵᱚ ᱥᱟᱱᱛᱟᱲ ᱵᱤᱨ ᱡᱚᱣᱟᱱ ᱢᱮᱱᱟᱜ ᱯᱮ ᱛᱟᱵᱚᱱᱟ, ᱥᱟᱱᱛᱟᱲ ᱞᱮᱝᱜᱩᱭᱮᱡᱽ ᱯᱮ ᱵᱩᱡᱷᱟᱹᱣ ᱫᱟᱲᱮᱭᱟᱜ ᱠᱟᱱ ᱛᱟᱵᱚᱱᱟ, ᱩᱱᱠᱩ ᱠᱚ ᱧᱮᱞ ᱛᱟᱵᱚᱱ ᱯᱮ᱾ ᱥᱟᱱᱛᱟᱲ ᱯᱷᱤᱞᱢ ᱢᱤᱫᱴᱟᱝ ᱵᱮᱱᱟᱣ ᱦᱩᱭ ᱟᱠᱟᱱᱟ, ᱜᱟᱞᱣᱟᱱ ᱵᱤᱨ ᱧᱩᱛᱩᱢ ᱛᱮ᱾ ᱟᱨ ᱚᱱᱟ ᱟᱹᱰᱤ ᱥᱩᱨ ᱫᱤᱱ ᱵᱷᱤᱛᱤᱨ ᱨᱮ ᱵᱷᱩᱵᱽᱱᱮᱥᱚᱨ ᱨᱮ ᱨᱤᱞᱤᱡᱚᱜ ᱠᱟᱱᱟ᱾ ᱚᱱᱟ ᱠᱷᱟᱹᱛᱤᱨ ᱡᱟᱦᱟᱸ ᱛᱤᱱᱟᱹᱜ ᱜᱮ ᱤᱱᱟᱹ ᱟᱥᱮ ᱯᱟᱥᱮ ᱨᱮ ᱢᱮᱱᱟᱜ ᱯᱮ ᱛᱟᱵᱚᱱᱟ, ᱥᱮᱱᱟ ᱞᱮᱠᱟᱱ ᱠᱚ ᱟᱨ ᱵᱟᱝ ᱡᱚᱣᱟᱱ ᱞᱮᱠᱟᱱ ᱠᱚ ᱟᱨ ᱵᱟᱝ ᱯᱩᱞᱤᱥ ᱰᱤᱯᱟᱨᱴᱢᱮᱱᱴ ᱠᱚᱨᱮ ᱡᱟᱦᱟᱸ ᱛᱤᱱᱟᱹᱜ ᱜᱮ ᱟᱵᱚ ᱯᱩᱞᱤᱥ ᱯᱷᱳᱨᱥ ᱠᱚᱨᱮ ᱢᱮᱱᱟᱜ ᱠᱟᱜ ᱯᱮᱭᱟ ᱟᱨ ᱵᱟᱝ ᱡᱚᱣᱟᱱ ᱞᱟᱭᱤᱱ ᱨᱮ ᱢᱮᱱᱟᱜ ᱯᱮ ᱛᱟᱵᱚᱱᱟ, ᱥᱮᱱᱟ ᱞᱟᱭᱤᱱ ᱨᱮ, ᱩᱱᱠᱩ ᱠᱚ ᱟᱨᱢᱤ ᱞᱟᱭᱤᱱ ᱠᱚᱨᱮ ᱡᱟᱦᱟᱸ ᱛᱤᱱᱟᱹᱜ ᱜᱮ ᱢᱮᱱᱟᱜ ᱯᱮ ᱛᱟᱵᱚᱱᱟ, ᱛᱚᱵᱮ ᱱᱚᱣᱟ ᱯᱷᱤᱞᱢ ᱯᱮ ᱧᱮᱞ ᱫᱟᱲᱮᱭᱟᱜᱼᱟ᱾ ᱚᱱᱟ ᱥᱟᱞᱟᱜ ᱛᱮ ᱟᱵᱚ ᱡᱟᱦᱟᱸ ᱛᱤᱱᱟᱹᱜ ᱜᱮ ᱟᱵᱚ ᱚᱨᱰᱤᱱᱟᱨᱤ ᱦᱚᱲ ᱢᱮᱱᱟᱜ ᱵᱚᱱᱟ ᱱᱚᱣᱟ ᱫᱷᱟᱹᱨᱛᱤᱯᱩᱨᱤ ᱨᱮ, ᱟᱵᱚ ᱥᱟᱱᱛᱟᱲ ᱦᱚᱲ, ᱡᱟᱦᱟᱸ ᱛᱷᱤᱭᱮᱴᱚᱨ ᱨᱮ ᱧᱩᱨᱩᱜ ᱠᱟᱱᱟ ᱚᱱᱟ ᱯᱷᱤᱞᱢ, ᱡᱟᱦᱟᱸ ᱛᱷᱤᱭᱮᱴᱚᱨ ᱨᱮ ᱦᱟᱸᱜ ᱥᱳᱭ ᱟᱭ, ᱚᱱᱟ ᱥᱩᱨ ᱠᱚᱨᱮ ᱡᱩᱫᱤ ᱢᱮᱱᱟᱜ ᱵᱚᱱᱟ, ᱥᱮᱴᱮᱨ ᱠᱟᱛᱮᱫ ᱟᱵᱚ ᱵᱚᱱ ᱧᱮᱞ ᱫᱟᱲᱮᱭᱟᱜᱼᱟ᱾ ᱛᱚ ᱰᱤᱴᱮᱞᱥ ᱱᱤᱛᱚᱜ ᱞᱤᱧ ᱞᱟᱹᱭ ᱧᱚᱜᱮᱜᱼᱟ᱾ ᱛᱚ ᱱᱚᱰᱮ ᱦᱟᱸᱜ ᱜᱟᱞᱣᱟᱱ ᱵᱤᱨ ᱯᱷᱤᱞᱢ ᱡᱟᱦᱟᱸ ᱵᱮᱱᱟᱣ ᱟᱠᱟᱱᱟ, ᱱᱚᱣᱟ ᱫᱚ ᱦᱟᱸᱜ ᱜᱟᱞᱣᱟᱱ ᱜᱷᱟᱹᱴᱤ ᱢᱤᱫ ᱟᱵᱚ ᱵᱷᱟᱨᱚᱛ ᱟᱨ ᱪᱤᱱ ᱛᱟᱞᱟᱨᱮ ᱢᱤᱫ ᱜᱟᱞᱣᱟᱱ ᱜᱷᱟᱹᱴᱤ ᱢᱮᱱᱟᱜ ᱠᱟᱜᱼᱟ᱾ ᱟᱵᱚ ᱚᱱᱟ ᱜᱟᱞᱣᱟᱱ ᱜᱷᱟᱹᱴᱤ ᱨᱮᱱᱟᱜ ᱥᱤᱥᱴᱮᱢ ᱦᱩᱭᱩᱜ ᱠᱟᱱᱟ, ᱚᱸᱰᱮ ᱫᱚ ᱵᱟᱱᱫᱩᱠ ᱤᱫᱤ ᱠᱟᱛᱮᱫ ᱫᱚ ᱥᱮᱱᱟ ᱫᱚ ᱵᱟᱠᱚ ᱫᱟᱬᱟ ᱵᱟᱲᱟᱭᱟ, ᱪᱮᱫᱟᱜ ᱥᱮ ᱚᱸᱰᱮ ᱟᱹᱰᱤᱜᱟᱱ ᱛᱟᱯᱟᱢ ᱠᱷᱟᱹᱯᱟᱹᱨᱤ ᱦᱩᱭᱩᱜᱼᱟ, ᱟᱹᱰᱤᱜᱟᱱ ᱢᱚᱨᱰᱚᱨ ᱠᱚᱦᱚᱸ ᱦᱩᱭᱩᱜ ᱜᱮᱭᱟ᱾ ᱪᱮᱫᱟᱜ ᱥᱮ ᱡᱚᱠᱷᱚᱱ ᱪᱤᱱ ᱥᱮᱱᱟ ᱢᱤᱫᱴᱟᱝ ᱱᱚᱛᱮ ᱯᱟᱨᱚᱢ ᱦᱤᱡᱩᱜᱼᱟᱭ ᱵᱷᱟᱨᱚᱛ ᱥᱤᱢᱟᱹ ᱥᱮᱱ, ᱱᱚᱛᱮᱱ ᱠᱚ ᱥᱮᱱᱟ ᱠᱚ ᱨᱟᱹᱜᱤᱜᱼᱟ, ᱱᱚᱛᱮᱱ ᱠᱚ ᱡᱚᱣᱟᱱ ᱡᱚᱠᱷᱚᱱ ᱦᱟᱱᱛᱮ ᱠᱚ ᱯᱟᱨᱚᱢᱚᱜᱼᱟ ᱟᱠᱚᱣᱟᱜ ᱥᱤᱢᱟᱹ, ᱪᱤᱱ ᱨᱤᱱ ᱥᱮᱱᱟ ᱠᱚ ᱨᱟᱹᱜᱤᱜᱼᱟ᱾ ᱚᱱᱟ ᱠᱷᱟᱹᱛᱤᱨ ᱚᱸᱰᱮ ᱫᱚ ᱯᱩᱨᱟᱹ ᱢᱟᱱᱟ ᱜᱮᱭᱟ, ᱵᱟᱱᱫᱩᱠ ᱫᱚ ᱵᱟᱠᱚ ᱤᱫᱤᱭᱟ, ᱵᱟᱠᱷᱟᱡ ᱫᱚ ᱠᱷᱟᱹᱯᱟᱹᱨᱤᱜ ᱟᱠᱚ, ᱨᱟᱹᱜᱤᱜ ᱟᱠᱚ, ᱵᱟᱱᱫᱩᱠ ᱛᱮᱠᱚ ᱴᱷᱩ ᱠᱚᱣᱟ᱾ ᱚᱱᱟ ᱠᱷᱟᱹᱛᱤᱨ ᱚᱸᱰᱮ ᱫᱚ ᱮᱠᱮᱱ ᱛᱤ ᱛᱮᱜᱮᱢ ᱥᱮᱱᱚᱜᱼᱟ᱾ ᱡᱟᱦᱟᱸ ᱜᱮ ᱡᱩᱫᱤ ᱛᱟᱯᱟᱢ ᱞᱟᱹᱲᱦᱟᱹᱭ ᱦᱩᱭᱩᱜᱼᱟ, ᱛᱤ ᱛᱮᱜᱮ, ᱡᱟᱦᱟᱸᱢ ᱥᱟᱵ ᱠᱮᱫᱮᱭᱟ, ᱛᱟᱣᱟᱜ ᱠᱮᱫᱮᱭᱟᱢ, ᱤᱱᱠᱟᱹ ᱜᱮ᱾ ᱟᱫᱚ ᱢᱤᱫᱴᱟᱝ ᱥᱟᱡᱤᱥ ᱠᱟᱛᱮᱫ ᱚᱱᱟ ᱜᱟᱞᱣᱟᱱ ᱜᱷᱟᱹᱴᱤ ᱨᱮ ᱪᱤᱱ ᱥᱮᱱᱟ ᱫᱚᱠᱚ ᱪᱤᱠᱟᱹ ᱠᱮᱜᱼᱟ, ᱢᱤᱢᱤᱫᱴᱟᱝ ᱚᱱᱟ ᱢᱟᱱᱮ ᱢᱮᱲᱦᱮᱫ ᱨᱮᱱᱟᱜ ᱚᱱᱟ ᱡᱟᱹᱱᱩᱢ, ᱢᱮᱲᱦᱮᱫ ᱡᱟᱹᱱᱩᱢ, ᱚᱱᱟ ᱨᱮᱱᱟᱜ ᱢᱮᱲᱦᱮᱫ ᱛᱟᱨ, ᱚᱱᱟ ᱨᱮᱱᱟᱜ ᱦᱟᱯᱟ ᱨᱮᱠᱚ ᱛᱚᱞ ᱠᱮᱫ ᱛᱮ ᱚᱱᱟ ᱤᱫᱤ ᱠᱟᱛᱮᱫ ᱠᱚ ᱪᱟᱞᱟᱣᱮᱱ ᱛᱮ ᱯᱩᱨᱟᱹ ᱠᱚ ᱛᱟᱯᱟᱢᱮᱱᱟ ᱟᱵᱚ ᱵᱷᱟᱨᱚᱛ ᱥᱮᱱᱟ ᱥᱟᱞᱟᱜ, ᱟᱵᱚ ᱵᱷᱟᱨᱚᱛ ᱫᱤᱥᱚᱢ ᱨᱮᱱ ᱥᱮᱱᱟ ᱥᱟᱞᱟᱜ᱾ ᱤᱱᱟᱹ ᱛᱟᱭᱚᱢ ᱚᱸᱰᱮ ᱟᱠᱚᱨᱮᱱ ᱦᱚᱸ ᱠᱤᱪᱷᱩ ᱠᱚ ᱜᱚᱡ ᱟᱠᱟᱱᱟ, ᱟᱵᱚᱨᱮᱱ ᱦᱚᱸ ᱠᱤᱪᱷᱩ ᱠᱚ ᱜᱚᱡ ᱟᱠᱟᱱᱟ᱾ ᱟᱵᱚᱨᱮᱱ ᱡᱟᱦᱟᱸ ᱛᱤᱱᱟᱹᱜ ᱜᱮ ᱦᱟᱸᱜ ᱠᱚ ᱥᱚᱦᱤᱫ ᱮᱱᱟ, ᱩᱱᱠᱩ ᱵᱷᱤᱛᱤᱨ ᱨᱮ ᱜᱚᱬᱮᱥ ᱦᱟᱸᱥᱫᱟ ᱛᱤᱠᱤᱱ ᱠᱤᱱ ᱛᱟᱦᱮᱸ ᱠᱟᱱᱟ᱾ ᱛᱚ ᱚᱱᱟ ᱠᱷᱟᱹᱛᱤᱨ ᱟᱹᱰᱤ ᱫᱩᱠ ᱨᱮᱱᱟᱜ ᱠᱷᱚᱵᱚᱨ ᱱᱚᱣᱟ ᱢᱟ᱾ ᱛᱚ ᱩᱱᱠᱤᱱᱟᱜ ᱧᱩᱛᱩᱢ ᱛᱮ ᱱᱚᱣᱟ ᱯᱷᱤᱞᱢ ᱫᱚ ᱵᱮᱱᱟᱣ ᱦᱩᱭ ᱟᱠᱟᱱᱟ, ᱫᱟ ᱯᱷᱟᱭᱴᱟᱨ ᱜᱚᱬᱮᱥ ᱦᱟᱸᱥᱫᱟ, ᱜᱚᱞᱣᱟᱱ ᱵᱤᱨ, ᱩᱱᱠᱤᱱᱟᱜ ᱧᱩᱛᱩᱢ ᱛᱮ ᱵᱮᱱᱟᱣ ᱦᱩᱭ ᱟᱠᱟᱱᱟ᱾ ᱥᱚᱦᱤᱫ ᱜᱷᱟᱨᱚᱸᱡᱽ ᱯᱷᱤᱞᱢ ᱯᱨᱚᱰᱟᱠᱥᱚᱱ ᱱᱚᱣᱟ ᱫᱚ ᱦᱟᱸᱜ ᱯᱨᱮᱡᱮᱱᱴᱥ ᱮᱫᱼᱟᱭ, ᱢᱮᱱᱫᱚ ᱥᱚᱦᱤᱫ ᱜᱷᱟᱨᱚᱸᱡᱽ ᱯᱷᱤᱞᱢ ᱯᱨᱚᱰᱟᱠᱥᱚᱱ ᱯᱟᱦᱴᱟ ᱠᱷᱚᱱ ᱱᱚᱣᱟ ᱫᱚ ᱦᱟᱸᱜ ᱨᱤᱞᱤᱡᱚᱜ ᱠᱟᱱᱟ᱾ ᱟᱨ "I regret I have only one life to give for my country", ᱢᱟᱱᱮ ᱤᱧᱟᱹᱜ ᱡᱤᱣᱤ, ᱤᱧ ᱫᱚ ᱦᱟᱸᱜ ᱫᱤᱥᱚᱢ ᱵᱟᱠᱷᱨᱟᱧ ᱟᱞᱟᱭ ᱠᱟᱜᱼᱟ ᱢᱮᱱᱛᱮ ᱦᱟᱸᱜ ᱱᱚᱰᱮ ᱦᱟᱸᱜ ᱠᱚ ᱚᱞ ᱠᱟᱜᱼᱟ᱾ ᱜᱚᱞᱣᱟᱱ ᱵᱤᱨ, ᱡᱟᱦᱟᱸᱭ ᱜᱚᱞᱣᱟᱱ ᱵᱤᱨ ᱫᱚ ᱦᱟᱸᱜ ᱟᱵᱚ ᱜᱚᱬᱮᱥ ᱦᱟᱸᱥᱫᱟ ᱛᱤᱠᱤᱱ ᱵᱚᱱ ᱢᱮᱛᱟᱭ ᱠᱟᱱᱟ᱾ ᱟᱵᱚ ᱥᱟᱱᱛᱟᱲ ᱵᱷᱤᱛᱤᱨ ᱨᱮᱦᱚᱸ ᱩᱱᱠᱤᱱ ᱠᱤᱱ ᱥᱚᱦᱤᱫ ᱟᱠᱟᱱᱟ ᱜᱚᱞᱣᱟᱱ ᱜᱷᱟᱹᱴᱤ ᱨᱮ, ᱚᱱᱮ ᱛᱟᱯᱟᱢ ᱵᱷᱤᱛᱤᱨ ᱨᱮ᱾ ᱛᱚ ᱱᱚᱰᱮ ᱦᱟᱸᱜ ᱵᱟᱝ ᱧᱮᱞ ᱴᱷᱤᱠᱟᱹᱜ ᱠᱟᱱᱟ, ᱱᱚᱰᱮ ᱦᱟᱸᱜ ᱯᱨᱚᱰᱭᱩᱥᱚᱨ ᱠᱚ ᱪᱮᱫ ᱠᱚ ᱦᱟᱸᱜ ᱚᱞ ᱟᱠᱟᱱᱟ ᱟᱹᱰᱤᱜᱟᱱ᱾ ᱱᱟᱥᱮᱱᱟᱜ ᱤᱧᱤᱧ, ᱳᱭᱮᱵᱥᱟᱭᱤᱴ ᱱᱚᱰᱮ ᱢᱤᱫᱴᱟᱝ ᱚᱞ ᱟᱠᱟᱱᱟ www.golwanbir.com᱾ ᱟᱨ ᱱᱚᱰᱮ ᱦᱟᱸᱜ ᱚᱞ ᱟᱠᱟᱱᱟ ᱥᱚᱦᱤᱫ ᱜᱷᱟᱨᱚᱸᱡᱽ ᱯᱷᱤᱞᱢᱥ, ᱱᱚᱣᱟ ᱦᱟᱸᱜ ᱯᱨᱚᱰᱟᱠᱥᱚᱱ ᱦᱟᱣᱩᱥ᱾ ᱟᱨ ᱯᱨᱚᱰᱭᱩᱥᱚᱨ ᱯᱟᱞᱮ ᱥᱩᱨᱮᱱᱫᱨᱚ ᱴᱩᱰᱩ ᱯᱷᱤᱞᱢᱥ᱾ ᱯᱞᱮᱥ ᱪᱮᱫ ᱛᱟᱨ ᱵᱟᱝ ᱧᱮᱞ ᱴᱷᱤᱠᱟᱹᱜ ᱠᱟᱱᱟ᱾ ᱟᱨ ᱰᱤᱨᱮᱠᱴᱚᱨ ᱠᱚ ᱱᱚᱰᱮ ᱦᱟᱸᱜ ᱦᱮᱱᱟᱜ ᱠᱟᱜ ᱠᱚᱣᱟ, ᱮᱰᱤᱴ ᱠᱚ, ᱟᱹᱰᱤᱜᱟᱱ ᱱᱚᱰᱮ ᱦᱮᱱᱟᱜ ᱠᱚᱣᱟ, ᱥᱤᱝᱜᱚᱨ ᱠᱚ ᱪᱤᱞᱤ ᱠᱚᱠᱚ ᱚᱞ ᱟᱠᱟᱱᱟ᱾ ᱱᱤᱨᱢᱚᱞᱟ ᱠᱤᱥᱠᱩ ᱛᱤᱠᱤᱱ ᱠᱤᱱ ᱥᱮᱨᱮᱧ ᱠᱟᱜᱼᱟ ᱯᱟᱞᱮ, ᱱᱚᱰᱮ ᱦᱟᱸᱜ ᱧᱩᱛᱩᱢ ᱢᱮᱱᱟᱜᱼᱟ᱾ ᱪᱷᱩᱴᱩᱨᱟᱢ ᱠᱤᱥᱠᱩ, ᱵᱟᱹᱨᱭᱟᱹᱲ ᱦᱮᱢᱵᱨᱚᱢ, ᱫᱮᱵᱤᱠᱟ ᱢᱟᱨᱰᱤ, ᱠᱩᱢᱟᱨ ᱥᱟᱵᱚᱱ, ᱱᱩᱠᱩ ᱠᱚ ᱦᱟᱸᱜ ᱠᱚ ᱥᱮᱨᱮᱧ ᱠᱟᱜᱼᱟ᱾ ᱟᱪᱪᱷᱟ, ᱟᱨ ᱛᱟᱯᱚᱨᱮ ᱱᱚᱰᱮ ᱠᱤᱪᱷᱩᱜᱟᱱ ᱧᱩᱛᱩᱢ ᱚᱞ ᱛᱮᱜᱮ ᱦᱟᱸᱜ ᱤᱧ ᱴᱷᱤᱠᱟᱹᱭᱮᱫᱼᱟ, ᱯᱟᱞᱮ ᱱᱩᱠᱩ ᱫᱚ ᱦᱟᱸᱜ ᱠᱚ ᱥᱮᱨᱮᱧ ᱠᱟᱜᱼᱟ, ᱥᱤᱝᱜᱚᱨᱟᱜ ᱧᱩᱛᱩᱢ᱾ ᱟᱨ ᱚᱠᱟ ᱡᱚ ᱚᱱᱮ ᱠᱟᱹᱴᱤᱡ ᱠᱟᱹᱴᱤᱡ ᱚᱞ ᱠᱚᱜᱼᱟ, ᱚᱱᱟ ᱢᱟ ᱵᱟᱝ ᱧᱮᱞ ᱴᱷᱤᱠᱟᱹᱜ ᱠᱟᱱᱟ᱾ ᱟᱨ ᱱᱚᱰᱮ ᱦᱟᱸᱜ ᱥᱩᱨᱮᱱᱫᱨᱚ ᱴᱩᱰᱩ ᱜᱚᱢᱠᱮ ᱛᱤᱠᱤᱱᱟᱜ ᱧᱩᱛᱩᱢ ᱚᱞ ᱟᱠᱟᱱᱟ, ᱩᱱᱠᱤᱱ ᱫᱚ ᱰᱟᱭᱨᱮᱠᱴᱚᱨ ᱥᱮ ᱦᱟᱸᱜ ᱠᱳᱨᱤᱭᱳᱜᱨᱟᱯᱷᱟᱨ ᱞᱮᱠᱟᱛᱮ ᱦᱟᱸᱜ ᱠᱤᱱ ᱠᱟᱹᱢᱤ ᱠᱟᱜᱼᱟ, ᱡᱟᱦᱳ ᱟᱞᱵᱟᱢ ᱠᱚᱨᱮ ᱵᱚᱱ ᱧᱮᱞ ᱵᱟᱲᱟ ᱠᱟᱜ ᱠᱤᱱᱟ ᱥᱩᱨᱮᱱᱫᱨᱚ ᱴᱩᱰᱩ ᱜᱚᱢᱠᱮ ᱛᱤᱠᱤᱱ᱾ ᱰᱟᱭᱨᱮᱠᱴᱚᱨ ᱦᱚᱸᱠᱤᱱ, ᱰᱟᱭᱨᱮᱠᱥᱚᱱ ᱦᱚᱸᱠᱤᱱ ᱮᱢ ᱜᱮᱭᱟ, ᱟᱨ ᱠᱳᱨᱤᱭᱳᱜᱨᱟᱯᱷ ᱠᱚᱦᱚᱸ ᱠᱤᱱ ᱠᱚᱨᱟᱣ ᱵᱟᱲᱟᱭ ᱜᱮᱭᱟ᱾ ᱟᱪᱪᱷᱟ, ᱛᱚ ᱱᱚᱰᱮ ᱰᱮᱴ ᱦᱟᱸᱜ ᱞᱤᱧ ᱞᱟᱹᱭᱮᱜᱼᱟ, ᱨᱤᱞᱤᱡᱽ ᱰᱮᱴ ᱦᱟᱸᱜ ᱱᱚᱰᱮ 28 ᱛᱟᱹᱨᱤᱠᱷ ᱨᱤᱞᱤᱡᱚᱜ ᱠᱟᱱᱟ, ᱯᱷᱮᱵᱽᱨᱩᱣᱟᱨᱤ ᱢᱟᱥ 28 ᱛᱟᱹᱨᱤᱠᱷ, 28/2/2023, ᱢᱟᱱᱮ ᱴᱩᱭᱥᱰᱮ ᱯᱟᱲᱟᱜ ᱠᱟᱱᱟ, ᱜᱩᱨᱩᱵᱟᱨ ᱫᱤᱱ ᱨᱮ ᱯᱟᱲᱟᱜ ᱠᱟᱱᱟ᱾ ᱵᱟᱝᱟ, ᱜᱩᱨᱩᱵᱟᱨ ᱫᱚ ᱵᱟᱝᱟ, ᱮᱴᱟᱜ ᱵᱷᱩᱞᱤᱧ ᱞᱟᱹᱭ ᱠᱮᱜᱼᱟ᱾ ᱛᱷᱟᱨᱥᱰᱮ ᱞᱮᱠᱟᱧ ᱵᱷᱟᱹᱵᱤ ᱠᱮᱜᱼᱟ, ᱴᱩᱭᱥᱰᱮ ᱢᱮᱱᱫᱚ ᱢᱚᱝᱜᱚᱞᱵᱟᱨ ᱫᱤᱱ ᱨᱮ ᱯᱟᱲᱟᱜ ᱠᱟᱱᱟ᱾ ᱟᱪᱪᱷᱟ, ᱚᱠᱛᱚ ᱮᱢ ᱟᱠᱟᱱᱟ ᱱᱚᱰᱮ ᱦᱟᱸᱜ 10 AM to 1 PM, ᱢᱟᱱᱮ 10 AM to 1 PM, ᱥᱮᱛᱟᱜ 10ᱴᱟ ᱠᱷᱚᱱ 1ᱴᱟ ᱵᱟᱡᱮ, 1 ᱫᱷᱟᱹᱵᱤᱡ ᱦᱟᱸᱜ, ᱱᱚᱣᱟ 1 ᱫᱷᱟᱹᱵᱤᱡ ᱦᱟᱸᱜ, 10ᱴᱟ ᱠᱷᱚᱱ 11, 12, 1, 3 ᱜᱷᱚᱱᱴᱟ ᱵᱟᱠᱷᱨᱟ ᱦᱟᱸᱜ ᱪᱟᱹᱞᱩᱜᱼᱟ᱾ 3 ᱜᱷᱚᱱᱴᱟ᱾ ᱚᱱᱞᱟᱭᱤᱱ ᱛᱮ ᱵᱩᱠᱤᱝ ᱱᱚᱢᱵᱚᱨ ᱱᱚᱰᱮ ᱮᱢ ᱟᱠᱟᱱᱟ 7978929335, 7978929335᱾ Phone pay number, Google pay number ᱠᱟᱱᱟ ᱱᱚᱣᱟ ᱫᱚ, ᱚᱱᱞᱟᱭᱤᱱ ᱛᱮ ᱵᱩᱠᱤᱝ ᱦᱩᱭ ᱫᱟᱲᱮᱭᱟᱜᱼᱟ᱾ ᱴᱤᱠᱤᱴ ᱨᱮᱱᱟᱜ ᱜᱚᱱᱚᱝ ᱫᱚ ᱦᱩᱭᱩᱜ ᱠᱟᱱᱟ VIP ᱡᱟᱦᱟᱸ, ᱚᱱᱟ ᱫᱚ ᱦᱟᱸᱜ 180 ᱴᱟᱠᱟ ᱢᱮᱱᱟᱜ ᱠᱟᱜᱼᱟ, 180 ᱴᱟᱠᱟ᱾ ᱥᱯᱮᱥᱤᱭᱟᱞ ᱫᱚ ᱦᱟᱸᱜ ᱦᱩᱭᱩᱜ ᱠᱟᱱᱟ 160 ᱴᱟᱠᱟ, ᱟᱨ ᱡᱮᱱᱟᱨᱟᱞ ᱚᱠᱟ 140 ᱴᱟᱠᱟ ᱢᱮᱱᱟᱜ ᱠᱟᱜᱼᱟ, 140 ᱴᱟᱠᱟ᱾ ᱛᱚ ᱱᱚᱜᱼᱚᱭ ᱱᱚᱝᱠᱟ ᱠᱟᱛᱷᱟ, ᱜᱚᱞᱣᱟᱱ ᱵᱤᱨ ᱟᱵᱚ ᱯᱷᱟᱭᱴᱚᱨ ᱜᱚᱬᱮᱥ ᱦᱟᱸᱥᱫᱟ ᱛᱟᱹᱠᱤᱱᱟᱜ ᱧᱩᱛᱩᱢ ᱛᱮ ᱦᱟᱸᱜ ᱱᱚᱣᱟ ᱩᱱᱠᱤᱱ ᱤᱫᱤ ᱠᱟᱛᱮ ᱦᱟᱸᱜ ᱯᱷᱤᱞᱢ ᱵᱮᱱᱟᱣ ᱟᱠᱟᱱᱟ᱾ ᱩᱱᱠᱤᱱ ᱢᱟ ᱦᱟᱸᱜ ᱠᱤᱱ ᱥᱚᱦᱤᱫ ᱮᱱᱟ᱾ ᱡᱚᱠᱷᱚᱱ ᱱᱚᱣᱟ ᱜᱚᱞᱣᱟᱱ ᱵᱤᱨ ᱨᱮ ᱩᱱᱠᱤᱱᱟᱜ ᱱᱚᱣᱟ ᱠᱤᱱ ᱧᱮᱞᱟ, ᱟᱹᱠᱤᱱᱟᱜ ᱠᱟᱹᱦᱱᱤ ᱤᱫᱤ ᱠᱟᱛᱮ ᱵᱮᱱᱟᱣ ᱟᱠᱟᱱᱟ, ᱩᱱᱠᱤᱱ ᱦᱚᱸ ᱪᱮᱛᱟᱱ ᱠᱷᱚᱡ ᱯᱟᱞᱮ ᱠᱤᱱ ᱧᱮᱞᱮᱫ ᱜᱮᱭᱟ, ᱩᱱᱠᱤᱱ ᱦᱚᱸ ᱵᱮᱥ ᱠᱤᱱ ᱵᱩᱡᱷᱟᱹᱣᱟ ᱢᱮᱱᱛᱮ ᱟᱥᱟ ᱢᱮᱱᱟᱜᱼᱟ᱾ ᱦᱳᱭ, ᱦᱳᱭ᱾ ᱪᱮᱫᱟᱜ ᱥᱮ ᱩᱱᱠᱤᱱ ᱡᱟᱦᱟᱸ ᱛᱤᱱᱟᱹᱜ ᱟᱵᱚ ᱫᱤᱥᱚᱢ ᱵᱟᱠᱷᱨᱟ ᱠᱤᱱ ᱠᱟᱹᱢᱤ ᱦᱚᱴᱚ ᱠᱟᱜᱼᱟ, ᱫᱤᱥᱚᱢ ᱵᱟᱠᱷᱨᱟ ᱞᱟᱹᱲᱦᱟᱹᱭ ᱠᱟᱛᱮ ᱩᱱᱠᱤᱱ ᱠᱤᱱ ᱥᱚᱦᱤᱫ ᱟᱠᱟᱱᱟ᱾ ᱢᱮᱱᱫᱚ ᱫᱤᱥᱚᱢ ᱵᱟᱠᱷᱨᱟ ᱡᱤᱣᱤ ᱮᱢ ᱫᱚ ᱟᱹᱰᱤ ᱦᱩᱰᱤᱧ ᱠᱟᱛᱷᱟ ᱫᱚ ᱵᱟᱝ ᱠᱟᱱᱟ᱾ ᱦᱳᱭ᱾ ᱟᱹᱰᱤ ᱢᱟᱨᱟᱝ ᱠᱟᱛᱷᱟ ᱠᱟᱱᱟ᱾ ᱫᱤᱥᱚᱢ ᱵᱟᱠᱷᱨᱟ ᱟᱵᱚ ᱡᱤᱣᱤ ᱚᱠᱚᱭ ᱵᱚᱱ ᱮᱢᱟ, ᱱᱚᱣᱟ ᱠᱚᱫᱚ ᱵᱷᱟᱜᱽᱭᱚ ᱨᱮ ᱚᱠᱚᱭᱟᱜ ᱢᱮᱱᱟᱜ ᱠᱷᱟᱱ ᱫᱚ ᱩᱱᱠᱩ ᱜᱮ ᱦᱟᱸᱜ ᱠᱚ ᱠᱚᱨᱟᱣ ᱫᱟᱲᱮᱭᱟᱜᱼᱟ᱾ ᱵᱤᱨ ᱡᱟᱦᱟᱸᱭ ᱵᱚᱱ ᱢᱮᱛᱟ ᱠᱚ ᱠᱟᱱᱟ, ᱩᱱᱠᱩᱣᱟᱜ ᱞᱚᱞᱚ ᱫᱚ, ᱩᱱᱠᱩᱣᱟᱜ ᱢᱟᱭᱟᱢ ᱫᱚ ᱦᱟᱸᱜ ᱞᱚᱞᱚ ᱜᱮᱭᱟ᱾ ᱩᱱᱠᱩ ᱫᱚ ᱫᱤᱥᱚᱢ ᱵᱟᱠᱷᱨᱟ ᱜᱮᱠᱚ ᱡᱟᱱᱟᱢ ᱟᱠᱟᱱᱟ, ᱫᱤᱥᱚᱢ ᱵᱟᱠᱷᱨᱟ ᱜᱮ ᱡᱤᱣᱤ ᱫᱚᱠᱚ ᱮᱢᱟ᱾ ᱛᱚ ᱚᱱᱠᱟ ᱠᱟᱛᱷᱟ, ᱜᱚᱞᱣᱟᱱ ᱵᱤᱨ ᱯᱷᱤᱞᱢ ᱟᱹᱰᱤ ᱵᱮᱥ ᱟᱠᱟᱱᱟ ᱢᱮᱱᱛᱮ ᱦᱟᱸᱜ ᱢᱟᱲᱟᱝ ᱠᱷᱚᱡ ᱟᱸᱡᱚᱢ ᱵᱟᱲᱟ ᱦᱩᱭ ᱟᱠᱟᱱᱟ᱾ ᱪᱮᱫᱟᱜ ᱥᱮ ᱟᱰᱵᱷᱮᱴᱟᱭᱤᱡᱽ ᱠᱚᱨᱮ, ᱠᱤᱪᱷᱩᱜᱟᱱ ᱯᱨᱚᱢᱳᱥᱚᱱ ᱠᱚᱨᱮ, ᱤᱱᱴᱟᱨᱵᱷᱤᱭᱩ ᱠᱚᱨᱮ ᱥᱩᱨᱮᱱᱫᱨᱚ ᱜᱚᱢᱠᱮ ᱛᱟᱹᱠᱤᱱ ᱠᱤᱱ ᱞᱟᱹᱭ ᱵᱟᱲᱟ ᱞᱮᱫᱼᱟ᱾ ᱛᱚ ᱡᱟᱭᱦᱳᱠ, ᱟᱹᱞᱤᱧ ᱴᱷᱮᱡ ᱱᱚᱣᱟ ᱥᱮᱴᱮᱨ ᱟᱠᱟᱱᱟ᱾ ᱛᱚ ᱟᱯᱮ ᱠᱚ ᱵᱟᱰᱟᱭ ᱦᱚᱪᱚ ᱵᱟᱠᱷᱨᱟ ᱱᱚᱣᱟ ᱟᱹᱞᱤᱧ ᱤᱱᱯᱷᱚᱨᱢᱮᱥᱚᱱ ᱞᱤᱧ ᱧᱟᱢ ᱠᱟᱜᱼᱟ᱾ ᱛᱚ ᱚᱱᱟ ᱠᱷᱟᱹᱛᱤᱨ ᱟᱯᱮ ᱠᱚ ᱵᱟᱰᱟᱭ ᱦᱚᱪᱚ ᱵᱟᱠᱷᱨᱟ ᱱᱚᱣᱟ ᱞᱤᱧ ᱵᱮᱱᱟᱣ ᱠᱮᱜᱼᱟ᱾ ᱦᱮᱸ᱾ ᱵᱟᱰᱟᱭ ᱠᱮᱫ ᱛᱟᱵᱚᱱᱟᱯᱮ᱾ ᱟᱨ ᱯᱞᱮᱥ ᱵᱟᱹᱞᱤᱧ ᱞᱟᱹᱭ ᱠᱟᱜᱼᱟ, ᱯᱞᱮᱥ ᱫᱚ ᱦᱩᱭᱩᱜ ᱠᱟᱱᱟ ᱡᱚᱭᱫᱮᱵ ᱵᱷᱚᱵᱚᱱ, ᱱᱤᱭᱟᱨ IG park, Bhubaneswar. Joydeb ᱵᱷᱚᱵᱚᱱ, ᱵᱷᱩᱵᱽᱱᱮᱥᱚᱨ ᱨᱮᱱᱟᱜ IG park ᱡᱟᱦᱟᱸ ᱨᱮ ᱢᱮᱱᱟᱜᱼᱟ, IG park ᱥᱩᱨ ᱨᱮ ᱡᱚᱭᱫᱮᱵ ᱵᱷᱚᱵᱚᱱ ᱢᱮᱱᱟᱜ ᱠᱟᱜᱼᱟ᱾ ᱡᱚᱭᱫᱮᱵ ᱵᱷᱚᱵᱚᱱ ᱢᱟᱱᱮ ᱡᱚᱭᱫᱮᱵ ᱢᱚᱱᱰᱚᱯ ᱦᱟᱸᱜ, ᱚᱱᱟ ᱡᱚᱭᱫᱮᱵ ᱵᱷᱚᱵᱚᱱ ᱨᱮᱜᱮ ᱦᱟᱸᱜ ᱱᱚᱣᱟ ᱯᱷᱤᱞᱢ ᱫᱚ ᱦᱟᱸᱜ ᱨᱤᱞᱤᱡᱚᱜ ᱠᱟᱱᱟ 28 ᱛᱟᱹᱨᱤᱠᱷ, 28 ᱛᱟᱹᱨᱤᱠᱷ ᱥᱮᱛᱟᱜ 10 ᱴᱟᱲᱟᱝ ᱨᱮ᱾ ᱛᱚ ᱚᱱᱞᱟᱭᱤᱱ ᱛᱮ ᱵᱩᱠᱤᱝ ᱱᱚᱢᱵᱚᱨ ᱠᱚᱞᱤᱧ ᱞᱟᱹᱭ ᱠᱮᱜᱼᱟ, 28 ᱛᱟᱹᱨᱤᱠᱷ, ᱱᱚᱣᱟ ᱫᱚ ᱦᱟᱸᱜ ᱢᱚᱝᱜᱚᱞᱵᱟᱨ ᱫᱤᱱ ᱨᱮ ᱯᱟᱲᱟᱜ ᱠᱟᱱᱟ᱾ ᱦᱳᱭ᱾ ᱛᱚ ᱴᱷᱤᱠ ᱜᱮᱭᱟ, ᱛᱚᱵᱮ ᱥᱟᱱᱟᱢ ᱠᱚ ᱱᱚᱜᱼᱚᱭ ᱱᱚᱣᱟ ᱟᱯᱰᱮᱴ ᱵᱟᱰᱟᱭ ᱦᱚᱪᱚ ᱵᱟᱠᱷᱨᱟ ᱞᱤᱧ ᱱᱚᱣᱟ ᱵᱷᱤᱰᱤᱭᱳ ᱞᱤᱧ ᱵᱮᱱᱟᱣ ᱠᱮᱜᱼᱟ᱾ ᱟᱥᱟ ᱠᱮᱜᱼᱟ ᱞᱤᱧ ᱦᱟᱸᱜ ᱯᱮ ᱴᱷᱤᱠᱟᱹ ᱫᱟᱲᱮ ᱟᱠᱟᱫᱼᱟ, ᱟᱨ ᱵᱟᱝᱠᱷᱟᱱ ᱢᱟ ᱦᱟᱸᱜ ᱱᱚᱰᱮ ᱦᱟᱸᱜ ᱚᱱᱟ ᱚᱱᱞᱟᱭᱤᱱ ᱵᱩᱠᱤᱝ ᱱᱚᱢᱵᱚᱨ ᱦᱮᱱᱟᱜᱼᱟ, ᱚᱱᱟ ᱠᱚᱛᱮ ᱯᱮ ᱱᱚᱢᱵᱚᱨ ᱛᱮᱯᱮ ᱵᱩᱠᱤᱝ ᱠᱟᱛᱮᱫ ᱚᱱᱞᱟᱭᱤᱱ ᱛᱮ ᱟᱯᱮ ᱰᱟᱭᱨᱮᱠᱴ ᱯᱷᱤᱞᱢ ᱯᱮ ᱧᱮᱞ ᱫᱟᱲᱮᱭᱟᱜᱼᱟ᱾ ᱦᱳᱭ᱾ ᱚᱱᱟ ᱠᱷᱟᱹᱛᱤᱨ ᱥᱩᱨ ᱥᱩᱯᱩᱨ ᱨᱮ ᱡᱟᱦᱟᱸᱭ ᱠᱚ ᱡᱩᱫᱤ ᱢᱮᱱᱟᱜ ᱯᱮᱭᱟ, ᱥᱮᱴᱮᱨᱚᱜ ᱛᱟᱵᱚᱱ ᱯᱮ, ᱧᱮᱞ ᱛᱟᱵᱚᱱ ᱯᱮ᱾ ᱟᱥᱟ ᱢᱮᱱᱟᱜᱼᱟ ᱦᱟᱸᱜ ᱵᱮᱥ ᱟᱠᱟᱱᱟ, ᱟᱯᱮ ᱠᱚᱦᱚᱸ ᱵᱮᱥ ᱯᱮ ᱵᱩᱡᱷᱟᱹᱣᱟ, ᱚᱱᱟ ᱵᱟᱠᱷᱨᱟ ᱟᱹᱞᱤᱧ ᱞᱤᱧ ᱵᱟᱲᱟᱭ ᱦᱚᱪᱚ ᱠᱮᱫ ᱛᱟᱵᱚᱱᱟ᱾ ᱢᱟ ᱮᱱᱠᱷᱟᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾